ᱱᱚᱣᱟ ᱢᱩᱫᱽᱨᱮ ᱛᱨᱤᱯᱩᱨᱟ ᱨᱮᱱᱟᱜ ᱯᱩᱱᱭᱟᱹ ᱴᱚᱴᱷᱟ ᱨᱮ ᱵᱟᱭ ᱤᱞᱮᱠᱥᱚᱱ ᱢᱮᱱᱟᱜ ᱟᱠᱟᱫᱼᱟ ᱟᱨ ᱚᱱᱟ ᱞᱟᱹᱜᱤᱫ ᱛᱮ ᱥᱴᱟᱨ ᱠᱮᱢᱯᱮᱱᱟᱨᱟᱜ ᱧᱩᱛᱩᱢ ᱦᱚᱸ ᱩᱪᱷᱟᱹᱱ ᱟᱠᱟᱱᱟ᱾ ᱥᱴᱟᱨ ᱠᱮᱢᱯᱮᱱᱟᱨ ᱵᱷᱤᱛᱤᱨ ᱨᱮ ᱱᱤᱛᱚᱜ ᱳᱭᱮᱥᱴ ᱵᱮᱝᱜᱚᱞ ᱨᱤᱱᱤᱡ ᱥᱤᱨᱟᱹ ᱢᱚᱱᱛᱨᱤ ᱢᱚᱢᱚᱛᱟ ᱵᱮᱱᱟᱨᱡᱤᱭᱟᱜ ᱧᱩᱛᱩᱢ ᱢᱮᱱᱟᱜ ᱟᱠᱟᱫᱼᱟ, ᱚᱵᱷᱤᱥᱮᱠ ᱵᱮᱱᱟᱨᱡᱤᱭᱟᱜ ᱦᱚᱸ ᱧᱩᱛᱩᱢ ᱢᱮᱱᱟᱜ ᱟᱠᱟᱫᱼᱟ᱾ ᱟᱨ ᱱᱚᱣᱟ ᱡᱩᱫᱤ ᱧᱮᱞ ᱦᱩᱭᱩᱜ ᱠᱷᱟᱱ ᱫᱚ, ᱡᱟᱦᱟᱸ ᱞᱮᱠᱟ ᱦᱤᱥᱟᱹᱵ ᱛᱮ ᱠᱮᱢᱯᱮᱱᱤᱝ ᱦᱩᱭ ᱞᱮᱱ ᱛᱟᱦᱮᱸᱫ, ᱛᱤᱱ ᱡᱚᱠᱷᱚᱱ ᱵᱤᱫᱷᱟᱱ ᱥᱚᱵᱷᱟ ᱵᱟᱪᱷᱱᱟᱣ ᱛᱟᱦᱮᱸ ᱠᱟᱱ ᱛᱟᱦᱮᱸᱫ 2021 ᱥᱟᱹᱦᱤᱛ ᱨᱮᱱᱟᱜ ᱳᱭᱮᱥᱴ ᱵᱮᱝᱜᱚᱞ ᱨᱮ, ᱚᱱᱟ ᱵᱷᱤᱛᱤᱨ ᱨᱮᱦᱚᱸ ᱥᱴᱟᱨ ᱠᱮᱢᱯᱮᱱᱟᱨ, ᱴᱤᱮᱢᱥᱤ ᱥᱴᱟᱨ ᱠᱮᱢᱯᱮᱱᱟᱨ ᱢᱮᱱ ᱞᱮᱠᱷᱟᱱ ᱫᱚ ᱢᱚᱢᱚᱛᱟ ᱵᱮᱱᱟᱨᱡᱤ ᱟᱨ ᱚᱵᱷᱤᱥᱮᱠ ᱵᱮᱱᱟᱨᱡᱤ ᱡᱟᱹᱥᱛᱤ ᱠᱟᱭᱛᱮ᱾ ᱢᱮᱱᱠᱷᱟᱱ ᱚᱱᱟ ᱥᱟᱶ ᱥᱟᱶᱛᱮ ᱥᱚᱜᱚᱛᱚ ᱨᱟᱭᱟᱜ ᱧᱩᱛᱩᱢ ᱢᱮᱱᱟᱜ ᱟᱠᱟᱫᱼᱟ, ᱯᱷᱤᱨᱟᱫ ᱦᱟᱹᱠᱤᱢᱟᱜ ᱧᱩᱛᱩᱢ ᱢᱮᱱᱟᱜ ᱟᱠᱟᱫᱼᱟ, ᱚᱱᱟ ᱥᱟᱶᱛᱮ ᱥᱚᱛᱨᱩᱜᱷᱚᱱ ᱥᱤᱱᱦᱟᱣᱟᱜ ᱧᱩᱛᱩᱢ ᱢᱮᱱᱟᱜ ᱟᱠᱟᱫᱼᱟ, ᱚᱱᱟ ᱥᱟᱶᱛᱮ ᱰᱚᱠᱴᱚᱨ ᱢᱩᱠᱩᱞ ᱥᱟᱝᱢᱟᱣᱟᱜ ᱧᱩᱛᱩᱢ ᱢᱮᱱᱟᱜ ᱟᱠᱟᱫᱼᱟ, ᱠᱩᱱᱟᱞ ᱜᱷᱳᱥᱟᱜ ᱦᱚᱸ ᱧᱩᱛᱩᱢ ᱢᱮᱱᱟᱜ ᱟᱠᱟᱫᱼᱟ, ᱨᱤᱯᱩᱱ ᱵᱚᱨᱟᱣᱟᱜ ᱧᱩᱛᱩᱢ ᱢᱮᱱᱟᱜ ᱟᱠᱟᱫᱼᱟ᱾ 27 ᱡᱚᱱ, ᱡᱚᱛᱚ ᱛᱮ 27 ᱡᱚᱱ ᱥᱴᱟᱨ ᱠᱮᱢᱯᱮᱱᱟᱨᱟᱜ ᱧᱩᱛᱩᱢ ᱩᱪᱷᱟᱹᱱ ᱟᱠᱟᱱᱟ᱾ ᱥᱩᱥᱢᱤᱛᱟ ᱫᱮᱵᱟᱜ ᱧᱩᱛᱩᱢ ᱦᱚᱸ ᱢᱮᱱᱟᱜ ᱟᱠᱟᱫᱼᱟ, ᱥᱩᱵᱚᱞ ᱵᱷᱚᱣᱢᱤᱠ, ᱪᱟᱨᱞᱥ ᱯᱟᱭᱤᱱᱜᱨᱚᱯᱮ, ᱟᱨ ᱚᱱᱟ ᱥᱟᱶᱛᱮ ᱜᱩᱞᱟᱢ ᱨᱟᱵᱵᱟᱱᱤ, ᱫᱤᱯᱚᱠ ᱚᱫᱷᱤᱠᱟᱨᱤ, ᱫᱮᱵᱟᱜ ᱠᱟᱛᱷᱟᱧ ᱞᱟᱹᱭᱮᱫᱼᱟ, ᱡᱟᱦᱟᱸᱭ ᱱᱟᱦᱟᱜ ᱱᱤᱛᱚᱜ ᱮᱠᱴᱚᱨ ᱫᱮᱵᱟᱜ ᱠᱟᱛᱷᱟ, ᱢᱤᱢᱤ ᱪᱚᱠᱨᱚᱵᱚᱨᱛᱤ, ᱢᱚᱱᱳᱡᱽ ᱛᱤᱣᱟᱨᱤ, ᱥᱟᱭᱚᱱᱤ ᱜᱷᱳᱥ, ᱚᱱᱟ ᱥᱟᱶᱛᱮ ᱡᱩᱱ ᱢᱟᱞᱤᱭᱟ, ᱚᱱᱟ ᱥᱟᱶᱛᱮ ᱥᱚᱦᱚᱢ ᱪᱚᱠᱨᱚᱵᱚᱨᱛᱤ, ᱟᱫᱤᱛᱤ ᱢᱩᱱᱥᱤ, ᱠᱨᱤᱛᱤ ᱟᱡᱟᱫ, ᱚᱱᱟ ᱥᱟᱶᱛᱮ ᱥᱟᱭᱚᱱᱛᱤᱠᱟ ᱵᱮᱱᱟᱨᱡᱤ ᱮᱠᱴᱨᱮᱥ, ᱟᱨ ᱚᱱᱟ ᱥᱟᱶ ᱥᱟᱶᱛᱮ ᱡᱩᱫᱤ ᱧᱮᱞᱚᱜ ᱠᱟᱱᱟ ᱯᱨᱚᱠᱟᱥ ᱪᱚᱱᱫᱨᱚ ᱫᱟᱥ, ᱢᱚᱢᱚᱛᱟ ᱵᱟᱞᱟ ᱴᱷᱟᱠᱩᱨ, ᱚᱱᱟ ᱥᱟᱶᱛᱮ ᱠᱳᱥᱟᱱᱤ ᱢᱩᱠᱷᱟᱨᱡᱤ, ᱥᱩᱫᱤᱯ ᱨᱟᱦᱟ, ᱡᱚᱭᱟ ᱫᱚᱛᱛᱟ᱾ ᱱᱚᱣᱟ 27 ᱡᱚᱱᱟᱜ ᱧᱩᱛᱩᱢ ᱢᱮᱱ ᱠᱮᱜᱼᱟ, ᱢᱮᱱᱠᱷᱟᱱ ᱡᱷᱚᱛᱚ ᱠᱷᱚᱱ ᱡᱟᱹᱥᱛᱤ ᱡᱩᱫᱤ ᱧᱮᱞ ᱦᱩᱭᱩᱜ ᱠᱷᱟᱱ ᱫᱚ ᱢᱚᱢᱚᱛᱟ ᱵᱮᱱᱟᱨᱡᱤ ᱟᱡ ᱟᱡ ᱨᱮᱜᱮ ᱢᱤᱫᱴᱟᱝ ᱢᱟᱨᱟᱝ ᱥᱴᱟᱨ ᱠᱮᱢᱯᱮᱱᱟᱨ ᱠᱟᱱᱟᱭ, ᱥᱟᱱᱟᱢ ᱦᱚᱲ ᱠᱚ ᱧᱮᱞ ᱟᱠᱟᱫᱼᱟ᱾ ᱟᱨ ᱡᱟᱦᱟᱸ ᱞᱮᱠᱟ ᱦᱤᱥᱟᱹᱵ ᱛᱮ ᱟᱡ ᱢᱟᱨᱟᱛᱷᱚᱱ ᱯᱨᱚᱪᱟᱨ ᱮ ᱠᱚᱨᱟᱣᱟ, ᱠᱮᱢᱯᱮᱱᱤᱝ ᱩᱱᱟᱹᱜ ᱰᱷᱮᱨ ᱮ ᱠᱚᱨᱟᱣᱟ, ᱢᱮᱱᱫᱚ ᱢᱤᱫ ᱫᱤᱱ ᱨᱮ ᱵᱟᱨᱭᱟ, ᱯᱮᱭᱟ, ᱯᱩᱱᱭᱟᱹ ᱴᱚᱴᱷᱟ ᱨᱮ ᱪᱟᱞᱟᱣ ᱠᱟᱛᱮ ᱟᱡ ᱯᱨᱚᱪᱟᱨ ᱠᱟᱹᱢᱤ ᱦᱚᱨᱟ ᱛᱚᱸᱜᱮ ᱫᱚᱦᱚᱭᱟᱭ᱾ ᱧᱮᱞ ᱟᱠᱟᱱᱟ ᱱᱚᱣᱟ ᱫᱚ 2021 ᱥᱟᱹᱦᱤᱛ ᱨᱮ ᱪᱮᱫ ᱞᱮᱠᱟ ᱦᱤᱥᱟᱹᱵ ᱛᱮ ᱟᱡ ᱚᱸᱰᱮ ᱯᱨᱚᱪᱟᱨᱮᱫ ᱛᱟᱦᱮᱱ, ᱠᱮᱢᱯᱮᱱᱤᱝ ᱮ ᱠᱚᱨᱟᱣᱮᱫ ᱛᱟᱦᱮᱱ᱾ ᱟᱨ ᱚᱵᱷᱤᱥᱮᱠ ᱵᱮᱱᱟᱨᱡᱤ ᱦᱚᱸ ᱱᱚᱣᱟ ᱞᱤᱥᱴ ᱨᱮ ᱛᱤᱱ ᱡᱚᱠᱷᱚᱱ ᱢᱮᱱᱟᱜ ᱟᱠᱟᱫᱮᱭᱟ, ᱟᱡᱟᱜ ᱡᱟᱦᱟᱸ ᱠᱟᱹᱢᱤ ᱦᱚᱨᱟ ᱛᱟᱦᱮᱸ ᱠᱟᱱ ᱛᱟᱦᱮᱱ 2021 ᱥᱟᱹᱦᱤᱛ ᱨᱮ, ᱮᱠᱟᱞ ᱚᱱᱟ ᱦᱚᱸ ᱧᱮᱞ ᱞᱮᱱ ᱛᱟᱦᱮᱱ᱾ ᱤᱢᱯᱮᱠᱴ ᱛᱟᱦᱮᱱᱟ ᱡᱟᱦᱟᱸᱭ ᱦᱤᱨᱳ ᱦᱤᱨᱳᱭᱤᱱ ᱠᱚ ᱢᱮᱱᱟᱜ ᱠᱚᱣᱟ ᱩᱱᱠᱩ ᱠᱚᱣᱟᱜ, ᱡᱩᱫᱤ ᱫᱮᱵᱟᱜ ᱠᱟᱛᱷᱟ ᱵᱚᱱ ᱞᱟᱹᱭᱟ, ᱥᱟᱭᱚᱱᱛᱤᱠᱟᱣᱟᱜ ᱵᱚᱱ ᱞᱟᱹᱭᱟ, ᱢᱤᱢᱤ ᱪᱚᱠᱨᱚᱵᱚᱨᱛᱤᱭᱟᱜ ᱠᱟᱛᱷᱟ ᱵᱚᱱ ᱞᱟᱹᱭᱟ, ᱱᱚᱣᱟ ᱠᱚ ᱡᱩᱫᱤ ᱡᱷᱚᱛᱚ ᱵᱚᱱ ᱧᱮᱞ ᱞᱮᱠᱷᱟᱱ ᱫᱚ ᱱᱚᱣᱟ ᱨᱮᱱᱟᱜ ᱢᱤᱫᱴᱟᱝ ᱪᱮᱫ ᱵᱷᱳᱴ ᱠᱚ ᱮᱴᱨᱟᱠᱴ ᱫᱟᱲᱮᱭᱟᱜᱼᱟ᱾ ᱛᱨᱤᱯᱩᱨᱟ ᱨᱮᱭᱟᱜ ᱢᱤউᱱᱤᱥᱤᱯᱟᱞ ᱤᱞᱮᱠᱥᱚᱱ᱾ ᱢᱟᱲᱟᱝ ᱫᱷᱟᱣ 3 ᱪᱟᱸᱫᱚ ᱥᱩᱢᱩᱝ ᱠᱚ ᱠᱟᱹᱢᱤ ᱞᱮᱫ ᱛᱟᱦᱮᱸᱫ ᱟᱨ ᱩᱱ ᱡᱚᱠᱷᱚᱱ ᱫᱚ ᱢᱤᱫᱴᱟᱝ ᱴᱟᱴᱠᱟ ᱮᱱᱴᱨᱤ ᱦᱩᱭ ᱞᱮᱱ ᱛᱟᱦᱮᱸᱫ᱾ 3 ᱪᱟᱸᱫᱚ ᱵᱷᱤᱛᱤᱨ ᱨᱮ 23% ᱵᱷᱳᱴ ᱥᱮᱭᱟᱨ ᱛᱟᱦᱮᱸ ᱠᱟᱱᱟ᱾ ᱪᱮᱫ ᱱᱤᱛᱚᱜ ᱚᱱᱟ ᱵᱟᱹᱲᱛᱤ ᱟᱠᱟᱱᱟ? 23% ᱠᱷᱚᱱ ᱟᱨᱦᱚᱸ ᱪᱮᱫ ᱵᱟᱹᱲᱛᱤ ᱟᱠᱟᱱᱟ? ᱱᱤᱛᱚᱜ ᱚᱠᱛᱚ ᱨᱮ ᱧᱮᱞ ᱦᱩᱭᱩᱜ ᱠᱷᱟᱱ ᱫᱚ ᱚᱱᱟ ᱧᱮᱞᱚᱜᱼᱟ, ᱟᱹᱰᱤ ᱞᱚᱜᱚᱱ ᱵᱟᱲᱟᱭ ᱦᱚᱸ ᱵᱟᱲᱟᱭᱚᱜᱼᱟ᱾ ᱢᱮᱱᱠᱷᱟᱱ ᱯᱩᱱᱭᱟᱹ ᱡᱟᱦᱟᱸ ᱴᱚᱴᱷᱟ ᱢᱮᱱᱟᱜ ᱟᱠᱟᱫ, ᱱᱤᱛᱚᱜ ᱚᱱᱟ ᱤᱫᱤ ᱠᱟᱛᱮᱱ ᱟᱹᱰᱤᱜᱟᱱ ᱠᱩᱨᱩᱢᱩᱴᱩ ᱦᱚᱸ ᱢᱮᱱᱟᱜ ᱟᱠᱟᱫ᱾ ᱪᱮᱫ ᱞᱮᱠᱟ ᱦᱤᱥᱟᱹᱵ ᱛᱮ ᱱᱚᱣᱟ ᱡᱟᱦᱟᱸ ᱵᱟᱭ ᱤᱞᱮᱠᱥᱚᱱ ᱦᱩᱭᱩᱜ ᱠᱟᱱᱟ ᱱᱤᱭᱟᱹ ᱫᱷᱟᱣ, ᱚᱱᱟᱨᱮ ᱫᱟᱲᱮᱜ ᱢᱟᱠᱚ ᱴᱤᱮᱢᱥᱤ᱾ ᱴᱤᱮᱢᱥᱤ ᱵᱟᱹᱭ ᱵᱟᱹᱭᱛᱮ ᱛᱨᱤᱯᱩᱨᱟ ᱨᱮᱦᱚᱸ ᱟᱡᱟᱜ ᱡᱟᱦᱟᱸ ᱨᱟᱡᱽᱟᱹᱨᱤ ᱢᱮᱱᱟᱜ ᱟᱠᱟᱫ, ᱟᱡᱟᱜ ᱫᱟᱲᱮ ᱡᱟᱦᱟᱸ ᱢᱮᱱᱟᱜ ᱟᱠᱟᱫ, ᱚᱱᱟ ᱦᱚᱸ ᱠᱮᱴᱮᱡ ᱞᱟᱹᱜᱤᱫ ᱱᱤᱛᱚᱜ ᱠᱩᱨᱩᱢᱩᱴᱩ ᱨᱮ ᱢᱮᱱᱟᱜ ᱟᱠᱟᱫᱮᱭᱟ᱾ ᱧᱮᱞ ᱞᱮᱱ ᱛᱟᱦᱮᱸᱱ ᱢᱤᱫᱴᱟᱝ ᱱᱤᱭᱟᱹ ᱫᱷᱟᱣ ᱡᱟᱦᱟᱸ ᱵᱟᱪᱷᱱᱟᱣ ᱦᱩᱭᱱᱟ 2221 ᱥᱟᱹᱦᱤᱛ ᱨᱮ, ᱚᱱᱟ ᱚᱠᱛᱚ ᱨᱮ ᱜᱳᱣᱟ ᱨᱮᱦᱚᱸ ᱮᱱᱴᱨᱤ ᱦᱟᱛᱟᱣ ᱟᱠᱟᱫ ᱴᱤᱮᱢᱥᱤ, ᱛᱨᱤᱯᱩᱨᱟ ᱨᱮᱦᱚᱸ ᱯᱩᱨᱟᱹ ᱮᱱᱴᱨᱤ ᱦᱟᱛᱟᱣ ᱨᱮᱱᱟᱜ ᱠᱩᱨᱩᱢᱩᱴᱩ᱾ ᱪᱮᱫᱟᱜ ᱥᱮ ᱡᱚᱠᱷᱚᱱ ᱵᱟᱪᱷᱱᱟᱣ ᱦᱩᱭ ᱞᱮᱱ ᱛᱟᱦᱮᱸᱱ, ᱚᱱᱟ ᱚᱠᱛᱚ ᱨᱮ ᱧᱮᱞ ᱞᱮᱱ ᱛᱟᱦᱮᱸᱱ ᱪᱮᱫ ᱞᱮᱠᱟ ᱦᱤᱥᱟᱹᱵ ᱛᱮ ᱯᱨᱚᱪᱟᱨ ᱠᱚ ᱥᱮᱴᱮᱨ ᱞᱮᱱ ᱛᱟᱦᱮᱸᱱ ᱠᱚ᱾ ᱥᱤᱨᱟᱹ ᱢᱚᱱᱛᱨᱤ ᱢᱚᱢᱚᱛᱟ ᱵᱟᱱᱟᱨᱡᱤ ᱩᱱᱟᱹᱜ ᱵᱟᱭ ᱪᱟᱞᱟᱣ ᱟᱠᱟᱱ ᱛᱟᱦᱮᱸᱱ, ᱢᱮᱱᱠᱷᱟᱱ ᱚᱵᱷᱤᱥᱮᱠ ᱵᱟᱱᱟᱨᱡᱤ ᱚᱸᱰᱮ ᱪᱟᱞᱟᱣ ᱞᱮᱱ ᱛᱟᱦᱮᱸᱱᱮ ᱡᱟᱹᱥᱛᱤ ᱠᱟᱭᱛᱮ᱾ ᱟᱨ ᱟᱭᱢᱟ ᱞᱮᱠᱟᱱᱟᱜ ᱜᱷᱚᱴᱚᱱ ᱠᱚ ᱦᱩᱭ ᱞᱮᱱ ᱛᱟᱦᱮᱸᱱ, ᱚᱱᱟ ᱤᱫᱤ ᱠᱟᱛᱮᱱ ᱟᱹᱰᱤ ᱫᱷᱟᱣ ᱱᱚᱝᱠᱟᱱᱟᱜ ᱠᱟᱛᱷᱟ ᱠᱚ ᱥᱟᱢᱟᱝ ᱨᱮ ᱦᱮᱡ ᱞᱮᱱ ᱛᱟᱦᱮᱸᱱ, ᱦᱤᱝᱥᱟᱹ ᱦᱩᱞᱟᱹᱱ ᱜᱷᱚᱴᱚᱱ ᱞᱮᱠᱟᱱᱟᱜ ᱠᱟᱛᱷᱟ, ᱟᱡ ᱥᱟᱞᱟᱜ ᱛᱮ ᱡᱟᱦᱟᱸ ᱞᱮᱠᱟ ᱦᱤᱥᱟᱹᱵ ᱛᱮ ᱚᱸᱰᱮ ᱵᱮᱣᱦᱟᱨ ᱠᱚ ᱦᱩᱭᱱᱟ, ᱚᱱᱟ ᱤᱫᱤ ᱠᱟᱛᱮᱱ ᱢᱮᱱᱟᱜ ᱟᱠᱟᱫ 23% ᱵᱷᱳᱴ ᱥᱮᱭᱟᱨ ᱢᱮᱱᱟᱜ ᱟᱠᱟᱫᱼᱟ᱾ ᱢᱮᱱᱠᱷᱟᱱ ᱱᱤᱛᱚᱜ ᱚᱱᱟ ᱛᱤᱱᱟᱹᱜ ᱵᱟᱹᱲᱛᱤ ᱟᱠᱟᱱᱟ? ᱟᱨ ᱡᱩᱫᱤ ᱵᱟᱹᱲᱛᱤ ᱟᱠᱟᱱᱟ, ᱤᱱᱟᱹᱠᱷᱟᱱ ᱫᱚ ᱴᱤᱮᱢᱥᱤ ᱞᱟᱹᱜᱤᱫ ᱛᱮ ᱱᱤᱛᱚᱜ ᱢᱤᱫᱴᱟᱝ ᱵᱚᱱ ᱢᱮᱱ ᱫᱟᱲᱮᱭᱟᱜᱼᱟ, ᱚᱸᱰᱮ ᱡᱟᱦᱟᱸ ᱯᱩᱱᱭᱟᱹ ᱥᱤᱴ ᱠᱷᱚᱱ ᱯᱩᱱᱭᱟᱹ ᱥᱤᱴ ᱡᱩᱫᱤ ᱫᱟᱲᱮᱭᱮᱱ ᱠᱷᱟᱱᱮ, ᱤᱱᱟᱹᱠᱷᱟᱱ ᱟᱡᱟᱜ ᱡᱟᱦᱟᱸ ᱫᱟᱲᱮ ᱢᱮᱱᱟᱜ ᱟᱠᱟᱫᱼᱟ, ᱚᱱᱟ ᱛᱟᱹᱦᱩ ᱠᱮᱴᱮᱡᱚᱜᱼᱟ ᱛᱨᱤᱯᱩᱨᱟ ᱨᱮ᱾ ᱛᱨᱤᱯᱩᱨᱟ ᱡᱩᱫᱤ ᱧᱮᱞ ᱦᱩᱭᱩᱜ ᱠᱷᱟᱱ ᱫᱚ, ᱵᱟᱹᱭ ᱵᱟᱹᱭ ᱛᱮ ᱡᱟᱦᱟᱸ ᱵᱚᱱ ᱢᱮᱱ ᱫᱟᱲᱮᱭᱟᱜᱼᱟ, ᱱᱚᱣᱟ ᱢᱟ ᱱᱮᱥᱱᱟᱞ ᱯᱟᱨᱴᱤ ᱠᱟᱱᱟ, ᱚᱱᱟ ᱦᱤᱥᱟᱹᱵ ᱛᱮ ᱴᱤᱮᱢᱥᱤ ᱦᱚᱸ ᱠᱩᱨᱩᱢᱩᱴᱩᱭᱟ ᱟᱨᱦᱚᱸ ᱞᱟᱦᱟ ᱥᱮᱱ ᱥᱮᱱᱚᱜ ᱨᱮᱱᱟᱜ, ᱫᱤᱥᱚᱢ ᱡᱟᱠᱟᱛ ᱨᱮ ᱯᱟᱥᱱᱟᱣ ᱞᱟᱹᱜᱤᱫ᱾ ᱟᱨ ᱡᱟᱦᱟᱸ ᱞᱮᱠᱟ ᱧᱮᱞ ᱦᱩᱭᱩᱜ ᱠᱟᱱ ᱫᱚ ᱱᱤᱛᱚᱜ, ᱡᱟᱦᱟᱸ ᱞᱮᱠᱟ ᱱᱤᱛᱚᱜᱟᱜ ᱡᱩᱫᱤ ᱠᱷᱚᱵᱚᱨ ᱧᱮᱞ ᱦᱩᱭᱩᱜ ᱠᱷᱟᱱ ᱫᱚ, ᱢᱟᱱᱤᱠ ᱥᱟᱦᱟ ᱡᱟᱦᱟᱸᱭ ᱱᱤᱛᱚᱜ ᱥᱤᱨᱟᱹ ᱢᱚᱱᱛᱨᱤ ᱞᱮᱠᱟᱛᱮ ᱢᱮᱱᱟᱜ ᱟᱠᱟᱫᱮᱭᱟ, ᱛᱚ ᱩᱱᱤ ᱦᱚᱸ 6 ᱪᱟᱸᱫᱚ ᱢᱩᱫᱽ ᱨᱮᱜᱮ ᱫᱟᱲᱮ ᱦᱩᱭᱩᱜᱼᱟ ᱱᱚᱣᱟ ᱵᱟᱭ ᱤᱞᱮᱠᱥᱚᱱ, ᱵᱟᱝᱠᱷᱟᱱ ᱫᱚ ᱟᱡᱟᱜ ᱡᱟᱦᱟᱸ ᱥᱤᱨᱟᱹ ᱢᱚᱱᱛᱨᱤᱭᱟᱜ ᱦᱩᱫᱟᱹ ᱢᱮᱱᱟᱜ ᱟᱠᱟᱫᱼᱟ, ᱚᱱᱟ ᱱᱤᱛᱚᱜ ᱟᱡ ᱴᱷᱮᱱ ᱩᱱᱟᱹᱜ ᱥᱮᱯ ᱵᱟᱝ ᱛᱟᱦᱮᱱᱟ᱾ 6 ᱪᱟᱸᱫᱚ ᱵᱷᱤᱛᱤᱨ ᱨᱮ ᱡᱟᱦᱟᱸ ᱞᱮᱠᱟ ᱟᱹᱱᱟᱹᱨᱤ ᱢᱮᱱᱟᱜ ᱟᱠᱟᱫ, ᱱᱚᱣᱟ ᱢᱮᱱᱟᱜ ᱟᱠᱟᱫ ᱟᱹᱱᱟᱹᱨᱤ, ᱛᱚ ᱱᱚᱣᱟ ᱡᱟᱭᱜᱟ ᱨᱮ ᱱᱤᱛᱚᱜ ᱤᱞᱮᱠᱥᱚᱱ ᱟᱹᱰᱤ ᱞᱟᱹᱠᱛᱤᱜ ᱠᱟᱱᱟ, ᱚᱱᱟ ᱠᱷᱟᱹᱛᱤᱨ ᱛᱮ ᱴᱤᱮᱢᱥᱤ ᱠᱩᱨᱩᱢᱩᱴᱩ ᱡᱟᱹᱥᱛᱤ ᱟᱠᱟᱫᱼᱟᱭ᱾ ᱛᱚ ᱴᱤᱮᱢᱥᱤ ᱢᱤᱫ ᱞᱮᱠᱟᱛᱮ ᱠᱩᱨᱩᱢᱩᱴᱩ ᱟᱠᱟᱫᱼᱟᱭ, ᱡᱟᱦᱟᱸ ᱱᱤᱛᱚᱜ ᱢᱟᱱᱤᱠ ᱥᱟᱦᱟ ᱢᱮᱱᱟᱜ ᱟᱠᱟᱫᱮᱭᱟ, ᱩᱱᱤ ᱵᱟᱪᱷᱱᱟᱣ ᱟᱞᱚᱭ ᱡᱤᱛᱠᱟᱹᱨ ᱫᱟᱲᱮᱭᱟᱜ ᱢᱟ᱾ ᱱᱚᱣᱟ ᱦᱚᱸ ᱢᱤᱫᱴᱟᱝ ᱥᱚᱡᱷᱮ ᱵᱚᱱ ᱧᱮᱞ ᱞᱮᱠᱷᱟᱱ ᱱᱚᱣᱟ ᱦᱚᱸ ᱢᱤᱫ ᱞᱮᱠᱟᱛᱮ ᱧᱮᱞᱚᱜ ᱠᱟᱱᱟ᱾ ᱟᱨ ᱢᱤᱫᱴᱟᱝ ᱫᱚᱥᱟᱨ ᱠᱟᱛᱷᱟ ᱦᱩᱭᱱᱟ, ᱫᱟᱲᱮ ᱠᱮᱴᱮᱡ ᱠᱷᱚᱱ ᱦᱚᱸ ᱞᱟᱹᱠᱛᱤ, ᱫᱟᱲᱮ ᱠᱮᱴᱮᱡ ᱠᱷᱚᱱ ᱦᱚᱸ ᱞᱟᱹᱠᱛᱤᱜ ᱠᱟᱱᱟ ᱱᱤᱛᱚᱜ ᱡᱟᱦᱟᱸᱭ ᱥᱤᱨᱟᱹ ᱢᱚᱱᱛᱨᱤ ᱢᱮᱱᱟᱜ ᱟᱠᱟᱫᱮᱭᱟ ᱢᱟᱱᱤᱠ ᱥᱟᱦᱟ, ᱩᱱᱤ ᱪᱮᱫ ᱞᱮᱠᱟᱨᱮ ᱵᱟᱭ ᱫᱟᱲᱮ ᱫᱟᱲᱮᱭᱟᱜᱼᱟ, ᱚᱱᱟ ᱨᱮᱱᱟᱜ ᱢᱤᱫ ᱞᱮᱠᱟᱛᱮ ᱱᱚᱣᱟ ᱧᱮᱞ ᱦᱩᱭᱩᱜ ᱠᱷᱟᱱ ᱫᱚ ᱴᱤᱮᱢᱥᱤ ᱟᱡ ᱡᱟᱦᱟᱸ ᱞᱮᱠᱟ 27 ᱡᱚᱱᱟᱜ, 27 ᱦᱚᱲᱟᱜ ᱟᱡᱟᱜ ᱧᱩᱛᱩᱢᱮ ᱩᱪᱷᱟᱹᱱ ᱟᱠᱟᱫᱼᱟᱭ, ᱚᱱᱟᱨᱮ ᱱᱤᱛᱚᱜ ᱯᱩᱨᱟᱹ ᱡᱟᱦᱟᱸ ᱛᱤᱱᱟᱹᱜ ᱜᱮ ᱫᱟᱲᱮ ᱢᱮᱱᱟᱜᱼᱟ, ᱥᱟᱱᱟᱢ ᱜᱮ ᱟᱡ ᱯᱟᱥᱴᱟ ᱥᱮᱱ ᱠᱷᱚᱱ ᱠᱩᱨᱩᱢᱩᱴᱩ ᱛᱟᱦᱮᱱᱟ, ᱡᱷᱚᱛᱚ ᱜᱮ ᱪᱟᱞᱟᱣ ᱠᱟᱛᱮ ᱯᱨᱚᱪᱟᱨ ᱠᱚ ᱠᱚᱨᱟᱣᱟ᱾ ᱟᱨ ᱱᱚᱣᱟ ᱯᱩᱱᱭᱟᱹ ᱠᱷᱚᱱ ᱯᱩᱱᱭᱟᱹ ᱡᱟᱦᱟᱸ ᱥᱤᱴ ᱢᱮᱱᱟᱜ ᱟᱠᱟᱫᱼᱟ ᱛᱨᱤᱯᱩᱨᱟ ᱨᱮ ᱵᱟᱭ ᱤᱞᱮᱠᱥᱚᱱ ᱞᱟᱹᱜᱤᱫ ᱛᱮ, ᱚᱱᱟ ᱠᱚᱨᱮ ᱠᱷᱚᱱ ᱫᱟᱲᱮᱜ ᱢᱟᱭ ᱢᱮᱱᱛᱮ᱾ ᱱᱚᱣᱟ ᱱᱤᱛᱚᱜ ᱚᱠᱛᱚ ᱨᱮ ᱡᱩᱫᱤ ᱧᱮᱞ ᱦᱩᱭᱩᱜ ᱠᱷᱟᱱ ᱫᱚ, ᱡᱟᱹᱥᱛᱤ ᱠᱟᱭᱛᱮ ᱥᱤᱨᱟᱹ ᱢᱚᱱᱛᱨᱤ ᱟᱞᱚ ᱛᱟᱦᱮᱸ ᱫᱟᱲᱮᱭᱟᱜ ᱢᱟ᱾ ᱢᱤᱫ ᱦᱤᱥᱟᱹᱵ ᱛᱮ 6 ᱪᱟᱸᱫᱚ ᱵᱷᱤᱛᱨᱤ ᱨᱮ ᱡᱩᱫᱤ ᱵᱟᱭ ᱫᱟᱲᱮᱭᱟᱜᱼᱟ ᱵᱟᱭ ᱤᱞᱮᱠᱥᱚᱱ, ᱮᱸᱰᱮᱠᱷᱟᱱ ᱫᱚ ᱵᱟᱭ ᱛᱟᱦᱮᱸ ᱫᱟᱲᱮᱭᱟᱜᱼᱟ ᱦᱩᱫᱟᱹ ᱨᱮ᱾ ᱢᱤᱫᱴᱟᱝ ᱱᱚᱣᱟ ᱱᱤᱛᱚᱜ ᱴᱤᱮᱢᱥᱤ ᱯᱟᱥᱴᱟ ᱥᱮᱱ ᱠᱷᱚᱱ ᱠᱩᱨᱩᱢᱩᱴᱩ ᱧᱮᱞᱚᱜ ᱠᱟᱱᱟ᱾ ᱚᱱᱟ ᱠᱷᱟᱹᱛᱤᱨ ᱛᱮ ᱱᱩᱱᱟᱹᱜ ᱡᱤᱞᱤᱧ ᱞᱤᱥᱴ ᱢᱮᱱᱟᱜ ᱟᱠᱟᱫᱼᱟ, ᱱᱩᱱᱟᱹᱜ 27 ᱦᱚᱲᱟᱜ ᱞᱤᱥᱴ ᱢᱮᱱᱟᱜ ᱟᱠᱟᱫᱼᱟ, ᱱᱚᱣᱟ ᱵᱷᱤᱛᱨᱤ ᱨᱮ ᱡᱟᱦᱟᱸ ᱛᱤᱱᱟᱹᱜ ᱜᱮ ᱢᱮᱱᱟᱜ ᱠᱚᱣᱟ ᱟᱠᱚᱨᱮᱱ ᱥᱴᱟᱨ ᱠᱮᱢᱯᱮᱱᱟᱨ ᱵᱷᱤᱛᱨᱤ ᱨᱮ, ᱡᱟᱦᱟᱸᱧ ᱞᱟᱹᱭᱮᱫ ᱛᱟᱦᱮᱱᱤᱧ, ᱥᱤᱨᱟᱹ ᱢᱚᱱᱛᱨᱤ ᱟᱨ ᱚᱵᱷᱤᱥᱮᱠ ᱵᱮᱱᱟᱨᱡᱤ ᱵᱟᱫ ᱠᱟᱛᱮᱱ ᱦᱚᱸ ᱟᱹᱰᱤᱜᱟᱱ ᱥᱴᱟᱨ ᱠᱮᱢᱯᱮᱱᱟᱨ ᱟᱠᱚᱨᱮᱱ ᱢᱮᱱᱟᱜ ᱠᱚᱣᱟ᱾ ᱟᱨ ᱱᱤᱛᱚᱜ ᱪᱮᱫ ᱵᱷᱳᱴ ᱠᱚ ᱮᱴᱨᱟᱠᱴ ᱫᱟᱲᱮᱭᱟᱜᱼᱟ, ᱟᱠᱚ ᱥᱮᱱ ᱠᱚ ᱜᱚᱦᱚᱲ ᱫᱟᱲᱮᱭᱟᱜᱼᱟ ᱠᱚ ᱵᱷᱳᱴ, ᱚᱱᱟ ᱧᱮᱞ ᱨᱮᱱᱟᱜ ᱛᱟᱦᱮᱱᱟ᱾ ᱪᱮᱫᱟᱜ ᱥᱮ ᱱᱤᱛᱚᱜ ᱚᱠᱛᱚ ᱨᱮ ᱳᱭᱮᱥᱴ ᱵᱮᱝᱜᱚᱞ ᱨᱮᱢᱟ ᱴᱤᱮᱢᱥᱤ ᱟᱜ ᱫᱟᱲᱮ ᱢᱮᱱᱟᱜ ᱟᱠᱟᱫ ᱜᱮᱭᱟ ᱟᱨ ᱩᱱᱟᱹᱜ ᱠᱮᱴᱮᱡ ᱥᱟᱺᱦᱤᱡ ᱛᱮ ᱢᱮᱱᱟᱜ ᱟᱠᱟᱫᱼᱟ᱾ ᱟᱨ ᱱᱚᱣᱟ ᱤᱫᱤ ᱠᱟᱛᱮᱱ ᱫᱚ ᱚᱠᱚᱭᱟᱜ ᱦᱚᱸ ᱢᱚᱱᱮ ᱨᱮᱫᱚ ᱠᱟᱹᱡ ᱛᱟᱞᱟᱝ ᱦᱚᱸ ᱠᱩᱠᱞᱤ ᱵᱟᱹᱱᱩᱜ ᱟᱠᱟᱫᱼᱟ᱾ ᱢᱮᱱᱠᱷᱟᱱ ᱮᱴᱟᱜ ᱯᱚᱱᱚᱛ ᱠᱚᱨᱮ ᱴᱤᱮᱢᱥᱤ ᱦᱟᱜ ᱩᱱᱟᱹᱜ ᱫᱟᱲᱮ ᱵᱟᱹᱱᱩᱜ ᱟᱠᱟᱫᱼᱟ᱾ ᱱᱤᱛᱚᱜ ᱚᱠᱛᱚ ᱨᱮ ᱯᱟᱞᱮᱱ ᱛᱨᱤᱯᱩᱨᱟ ᱢᱤᱫᱴᱟᱝ ᱦᱩᱭ ᱫᱟᱲᱮᱭᱟᱜᱼᱟ᱾ ᱱᱚᱣᱟ ᱛᱨᱤᱯᱩᱨᱟ ᱨᱮ ᱡᱩᱫᱤ ᱱᱚᱣᱟ ᱯᱩᱱᱭᱟᱹ ᱥᱤᱴ ᱫᱟᱲᱮ ᱞᱮᱱᱠᱷᱟᱱ ᱫᱚ, ᱱᱚᱣᱟ ᱥᱤᱴ ᱫᱟᱲᱮ ᱞᱮᱱᱠᱷᱟᱱ ᱫᱚ ᱢᱤᱫᱴᱟᱝ ᱢᱟᱨᱟᱝ ᱤᱢᱯᱮᱠᱴ ᱦᱩᱭᱩᱜᱼᱟ᱾